ᱡᱚᱦᱟᱨ ᱥᱟᱱᱟᱢ ᱪᱤᱛᱟᱹᱨ ᱧᱮᱞ ᱯᱮᱲᱟ ᱦᱚᱲ ᱠᱚ᱾ ᱟᱥᱚᱜ ᱟᱹᱧ ᱟᱯᱮ ᱚᱠᱟ ᱞᱮᱠᱟ ᱢᱮᱱᱟᱜ ᱯᱮᱭᱟ, ᱱᱟᱯᱟᱭ ᱜᱮ ᱢᱮᱱᱟᱜ ᱯᱮᱭᱟ ᱵᱳᱫᱷᱚᱭ᱾ ᱟᱞᱮ ᱦᱚᱸ ᱟᱹᱰᱤ ᱱᱟᱯᱟᱭ ᱜᱮ ᱢᱮᱱᱟᱜ ᱞᱮᱭᱟ᱾ ᱛᱮᱦᱮᱧ ᱫᱚ ᱟᱫᱚ ᱪᱚᱞᱚ ᱱᱚᱣᱟ ᱵᱩᱨᱩ ᱥᱮᱱ ᱵᱚᱱ ᱫᱟᱬᱟ ᱟᱹᱜᱩᱭᱟ᱾ ᱱᱚᱣᱟ ᱵᱩᱨᱩ ᱥᱮᱱ ᱨᱮ ᱟᱫᱚ ᱠᱟᱹᱴᱤᱡ ᱵᱩᱨᱩ ᱠᱚᱵᱚᱱ ᱧᱮᱞᱟ ᱟᱨ ᱵᱚᱱ ᱤᱱᱡᱚᱭᱟ᱾ ᱢᱟ ᱛᱚᱵᱮ ᱮᱱᱠᱷᱟᱱ ᱪᱚᱞᱚ ᱵᱚᱱ ᱥᱮᱱ ᱞᱮᱱ ᱜᱮ᱾ ᱟᱫᱚ ᱟᱹᱞᱤᱧ ᱫᱚ ᱱᱚᱣᱟ ᱯᱮᱲᱟ ᱚᱲᱟᱜ ᱥᱮᱱ ᱞᱤᱧ ᱦᱮᱡ ᱟᱠᱟᱱ ᱛᱮ, ᱟᱫᱚ ᱠᱟᱹᱴᱤᱡ ᱱᱚᱣᱟ ᱵᱩᱨᱩ ᱥᱮᱱ ᱫᱟᱬᱟᱱ ᱞᱤᱧ ᱦᱮᱡ ᱟᱠᱟᱱᱟ᱾ ᱯᱮᱲᱟ ᱚᱲᱟᱜ ᱠᱚᱨᱮ ᱠᱷᱚᱱ ᱠᱚ ᱟᱹᱜᱩ ᱟᱠᱟᱫ ᱞᱤᱧᱟᱹ᱾ ᱟᱫᱚ ᱱᱚᱜᱼᱚᱭ ᱵᱚᱱ ᱪᱟᱞᱟᱜ ᱠᱟᱱᱟ, ᱵᱤᱨ ᱵᱤᱨ ᱛᱮᱜᱮ ᱵᱚᱱ ᱪᱟᱞᱟᱜ ᱠᱟᱱᱟ ᱟᱨ ᱵᱩᱨᱩ ᱵᱚᱱ ᱧᱮᱞ ᱞᱟᱹᱜᱤᱫ᱾ ᱵᱩᱨᱩ ᱛᱤᱱ ᱥᱟᱺᱜᱤᱧᱟ, ᱵᱩᱨᱩ ᱟᱹᱣᱨᱤ ᱥᱮᱴᱮᱨᱚᱜ ᱢᱟᱲᱟᱝ ᱨᱮ ᱫᱟᱨᱮ ᱠᱚᱛᱮ ᱯᱮᱨᱮᱡ ᱟᱠᱟᱱᱟ, ᱚᱱᱟ ᱠᱚ ᱥᱮ ᱵᱚᱱ ᱧᱮᱞ ᱤᱫᱤᱭᱮᱫᱼᱟ᱾ ᱪᱚᱞᱚ ᱵᱚᱱ ᱥᱮᱱ ᱞᱮᱱ ᱜᱮ ᱟᱨ ᱠᱟᱹᱴᱤᱡ ᱢᱟᱲᱟᱝ ᱨᱮ ᱵᱚᱱ ᱥᱮᱱᱚᱜ ᱠᱟᱱᱟ᱾ ᱟᱫᱚ ᱱᱚᱣᱟ ᱠᱚ ᱯᱟᱨᱚᱢ ᱞᱮᱱ ᱱᱟᱦᱟᱜ, ᱟᱫᱚ ᱰᱩᱝᱨᱤ ᱞᱮᱠᱟ ᱧᱟᱢᱚᱜᱼᱟ ᱠᱚ ᱞᱟᱹᱭᱟ᱾ ᱟᱨ ᱱᱚᱜᱼᱚᱭ ᱱᱚᱰᱮ ᱠᱷᱚᱱ ᱫᱚ ᱟᱫᱚ ᱮᱛᱚᱦᱚᱵ ᱮᱱᱟ ᱢᱟᱲᱟᱝ ᱥᱮᱱ ᱫᱚ ᱵᱩᱨᱩ᱾ ᱚᱱᱟ ᱪᱮᱛᱟᱱ ᱥᱮᱱ ᱫᱚ ᱵᱩᱨᱩ, ᱱᱚᱝᱠᱟ ᱛᱮᱫᱚ ᱦᱚᱨ᱾ ᱟᱨ ᱚᱱᱟ ᱵᱩᱨᱩ ᱵᱷᱤᱛᱤᱨ ᱨᱮ ᱢᱤᱫᱴᱟᱝ ᱜᱟᱹᱰᱭᱟᱹ ᱠᱚ ᱛᱟᱲᱟᱣ ᱞᱟᱜᱟᱜᱼᱟ᱾ ᱚᱱᱟ ᱜᱟᱹᱰᱭᱟᱹ ᱧᱮᱞ ᱜᱮᱵᱚᱱ ᱥᱮᱱᱚᱜ ᱠᱟᱱᱟ᱾ ᱪᱚᱞᱚ, ᱱᱚᱣᱟ ᱫᱚ ᱱᱚᱰᱮ ᱠᱷᱚᱱ ᱫᱚ ᱮᱛᱚᱦᱚᱵ ᱟᱠᱟᱱᱟ, ᱱᱚᱰᱮ ᱠᱷᱚᱱ ᱜᱮ ᱵᱩᱨᱩ ᱪᱮᱛᱟᱱ ᱥᱮᱱ ᱜᱮ ᱥᱮᱱᱚᱜᱼᱟ, ᱵᱩᱨᱩ ᱫᱚ ᱵᱟᱵᱚᱱ ᱥᱮᱱᱚᱜᱼᱟ᱾ ᱟᱨ ᱵᱚᱛᱚᱨᱟᱱ ᱜᱮ ᱧᱮᱞᱚᱜ ᱠᱟᱱᱟ᱾ ᱟᱨ ᱪᱚᱞᱚ, ᱚᱱᱟ ᱜᱟᱹᱰᱭᱟᱹ ᱥᱮᱱ ᱥᱤᱫᱷᱟᱹ ᱱᱤᱛ ᱫᱚᱵᱚᱱ ᱪᱟᱞᱟᱣ ᱤᱫᱤᱜ ᱠᱟᱱᱟ᱾ ᱱᱚᱜᱼᱚᱭ ᱵᱚᱱ ᱥᱮᱴᱮᱨᱚᱜ ᱠᱟᱱᱟ ᱦᱟᱸᱜ᱾ ᱟᱨ ᱚᱱᱮ ᱧᱮᱞ ᱜᱚᱫ ᱮᱱᱟ, ᱱᱚᱜᱼᱚᱭ ᱱᱚᱣᱟ ᱵᱩᱨᱩ ᱵᱷᱤᱛᱤᱨ ᱨᱮ ᱫᱷᱤᱨᱤ ᱨᱮ ᱜᱟᱹᱰᱭᱟᱹ ᱠᱚ ᱛᱟᱲᱟᱣ ᱠᱟᱜᱼᱟ᱾ ᱱᱚᱣᱟ ᱜᱮᱵᱚᱱ ᱧᱮᱞ ᱜᱚᱫᱟ᱾ ᱟᱫᱚ ᱚᱸᱰᱮ ᱠᱷᱚᱱ ᱵᱚᱱ ᱨᱩᱣᱟᱹᱲᱟ᱾ ᱵᱚᱱ ᱧᱮᱞᱮᱫᱼᱟ ᱛᱤᱱᱟᱹᱝ ᱜᱟᱹᱦᱤᱨ ᱨᱮᱠᱚ ᱛᱟᱲᱟᱣ ᱠᱟᱛᱮ ᱫᱟᱜ ᱠᱚᱠᱚ ᱥᱮᱛᱮᱧ ᱦᱚᱪᱚ ᱠᱟᱜᱼᱟ᱾ ᱟᱫᱚ ᱱᱚᱣᱟ ᱫᱚ, ᱱᱚᱰᱮ ᱫᱚ ᱴᱷᱟᱹᱠᱩᱨ ᱠᱚᱠᱚ ᱦᱤᱡᱩᱜᱼᱟ, ᱦᱟᱹᱛᱤ ᱠᱚ ᱫᱟᱜ ᱧᱩ ᱠᱟᱛᱮ ᱠᱚ ᱥᱮᱱᱚᱜᱼᱟ᱾ ᱚᱱᱟᱛᱮ ᱵᱤᱨ ᱡᱟᱱᱣᱟᱨ ᱡᱟᱹᱥᱛᱤ ᱢᱮᱱᱟᱜ ᱠᱚᱣᱟ, ᱩᱱᱠᱩ ᱱᱚᱣᱟ ᱠᱚᱨᱮ ᱠᱚ ᱫᱟᱜ ᱛᱮᱛᱟᱝ ᱞᱮᱠᱚ ᱠᱷᱟᱱ ᱠᱚ ᱧᱩᱭᱟ᱾ ᱚᱱᱟ ᱵᱟᱠᱷᱨᱟ ᱛᱮ ᱯᱷᱚᱨᱮᱥᱴᱟᱨ ᱠᱚᱠᱚ ᱵᱮᱵᱚᱥᱛᱷᱟ ᱟᱠᱟᱫᱼᱟ ᱱᱚᱰᱮ ᱫᱚ ᱵᱤᱨ ᱡᱟᱱᱣᱟᱨ ᱵᱟᱠᱷᱨᱟ ᱜᱟᱹᱰᱭᱟᱹ ᱠᱚ ᱛᱟᱲᱟᱣ ᱠᱟᱜᱼᱟ᱾ ᱢᱟ ᱮᱱᱠᱷᱟᱱ ᱱᱚᱰᱮ ᱜᱮ ᱵᱷᱤᱰᱤᱭᱳ ᱞᱤᱧ ᱠᱮᱪᱮᱫ ᱠᱮᱜᱼᱟ᱾ ᱢᱟ ᱮᱱᱠᱷᱟᱱ ᱡᱚᱦᱟᱨ᱾